ᱛᱚ ᱜᱟᱛᱮ ᱠᱚ, ᱵᱚᱲᱵᱟᱞᱤ ᱞᱤᱧ ᱦᱮᱡ ᱞᱮᱱᱟ, ᱵᱟᱨ ᱦᱚᱲ ᱞᱤᱧ ᱦᱮᱡ ᱞᱮᱱᱟ᱾ ᱚᱱᱟ ᱵᱟᱭᱤᱠ ᱛᱟᱹᱠᱤᱱ ᱦᱟᱸᱜ ᱩᱫᱩᱜ ᱟᱯᱮᱭᱟᱹᱧ᱾ ᱡᱟᱦᱟᱱᱟᱜ ᱠᱟᱹᱢᱤ ᱨᱮᱞᱤᱧ ᱦᱮᱡ ᱞᱮᱱᱟ, ᱚᱱᱟ ᱠᱟᱹᱢᱤ ᱢᱟ ᱵᱟᱝ ᱦᱩᱭ ᱞᱮᱱ ᱛᱟᱹᱞᱤᱧᱟ, ᱦᱚᱲ ᱵᱟᱹᱞᱤᱧ ᱧᱟᱢ ᱞᱮᱫᱮᱭᱟ᱾ ᱛᱚ ᱢᱤᱫ ᱥᱮᱫ ᱪᱟᱞᱟᱜ ᱟᱞᱮ ᱢᱮᱱᱛᱮ ᱩᱱᱤ ᱯᱚᱭᱥᱟ ᱮᱢ ᱦᱩᱭ ᱞᱮᱱᱟ, ᱛᱚ 2000 ᱴᱟᱠᱟ᱾ ᱛᱚ ᱦᱚᱲ ᱜᱮ ᱚᱠᱟ ᱥᱮᱫ ᱪᱟᱞᱟᱣ ᱱᱟᱭ, ᱚᱲᱟᱜ ᱨᱮᱜᱮ ᱵᱟᱹᱱᱩᱭᱟ ᱵᱟᱨ ᱫᱤᱱ ᱠᱷᱚᱡ᱾ ᱛᱚ ᱟᱨ ᱚᱱᱠᱟ ᱜᱮᱞᱤᱧ ᱨᱩᱣᱟᱹᱲ ᱪᱟᱞᱟᱜ ᱠᱟᱱᱟ᱾ ᱵᱟᱨ ᱦᱚᱲ ᱦᱮᱡ ᱞᱮᱱᱟᱞᱤᱧ ᱱᱚᱣᱟ ᱵᱟᱭᱤᱠ ᱛᱮᱜᱮ᱾ ᱤᱱᱟᱹᱜ ᱜᱟᱡᱟᱲ ᱵᱷᱤᱛᱤᱨ ᱨᱮ ᱦᱚᱨ ᱫᱩᱣᱟᱹᱨ ᱜᱮ ᱵᱟᱹᱞᱤᱧ ᱧᱟᱢᱮᱫ ᱛᱟᱠᱚᱣᱟ, ᱩᱱᱠᱩᱣᱟᱜ ᱫᱩᱣᱟᱹᱨ᱾ ᱱᱚᱝᱠᱟ ᱛᱮᱞᱤᱧ ᱦᱮᱡ ᱮᱱᱟ, ᱵᱟᱲᱜᱮ ᱵᱟᱲᱜᱮ ᱞᱤᱧ ᱯᱩᱱᱟᱹᱣ ᱠᱟᱫᱟ᱾ ᱱᱚᱣᱟ ᱪᱷᱟᱴᱠᱟ ᱜᱮ ᱯᱟᱸᱡᱟ ᱠᱟᱛᱮ ᱵᱟᱹᱞᱤᱧ ᱧᱟᱢ ᱞᱮᱫ ᱛᱟᱠᱚᱣᱟ᱾ ᱱᱚᱣᱟ ᱜᱟᱡᱟᱲ, ᱢᱟᱜ ᱜᱟᱡᱟᱲ ᱨᱮᱞᱤᱧ ᱵᱷᱚᱨᱟᱣ ᱠᱮᱫᱟ ᱜᱟᱹᱰᱤ ᱴᱟᱜ, ᱟᱨ ᱚᱱᱟ ᱫᱚ ᱵᱟᱲᱜᱮ ᱵᱟᱲᱜᱮ ᱛᱮᱞᱤᱧ ᱪᱟᱞᱟᱣ ᱮᱱᱟ᱾ ᱱᱚᱣᱟ ᱜᱮ ᱟᱹᱞᱤᱴᱟᱜ ᱠᱟᱱ ᱛᱟᱠᱚᱣᱟ ᱠᱤ ᱡᱟᱱ ᱵᱟᱲᱟᱭ, ᱵᱟᱲᱜᱮ ᱴᱟᱜ ᱫᱚ ᱚᱱᱟ ᱜᱮ ᱠᱟᱱ ᱛᱟᱠᱚᱣᱟ, ᱚᱱᱠᱟ ᱛᱮᱜᱮ ᱠᱚ ᱵᱚᱞᱚᱜ ᱜᱮᱭᱟ᱾ ᱢᱚᱰᱷᱟᱜ ᱠᱟᱱᱟᱞᱤᱧ ᱱᱤᱛᱚᱝ᱾ ᱫᱮᱞᱟ᱾ ᱡᱟᱦᱟᱸᱴᱟᱜ ᱱᱚᱣᱟ ᱵᱷᱤᱰᱤᱭᱳ ᱫᱚᱯᱮ ᱧᱮᱞᱮᱫᱼᱟ, ᱱᱚᱣᱟ ᱫᱚ ᱚᱠᱚᱭ MLA ᱦᱚᱸ ᱵᱟᱝ, ᱚᱠᱚᱭ ᱥᱚᱨᱠᱟᱨ ᱦᱚᱸ ᱴᱟᱨᱜᱮᱴ ᱛᱮ ᱵᱮᱱᱟᱣ ᱵᱟᱝ ᱦᱩᱭ ᱠᱟᱱᱟ᱾ ᱪᱤᱠᱟᱹᱛᱮ ᱱᱚᱣᱟ ᱴᱟᱨᱜᱮᱴ ᱫᱚ ᱰᱟᱭᱨᱮᱠᱴ ᱦᱤᱡᱩᱜ ᱠᱟᱱᱟ ᱟᱵᱚᱣᱟᱜ ᱨᱟᱡᱽ ᱨᱮ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫ ᱵᱷᱤᱰᱤᱭᱳ ᱠᱟᱱᱟ, ᱛᱚᱵᱮ ᱯᱮ ᱜᱚᱢ ᱧᱟᱢ ᱫᱟᱲᱮᱭᱟᱜᱼᱟ ᱱᱚᱣᱟ ᱪᱮᱫ ᱵᱷᱤᱰᱤᱭᱳ ᱨᱮᱫᱚ ᱪᱮᱫ ᱢᱮᱱ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ᱾ ᱠᱷᱟᱹᱞᱤ ᱰᱟᱦᱟᱨ ᱰᱟᱦᱟᱨ ᱵᱟ ᱠᱷᱟᱹᱞᱤ ᱨᱟᱥᱛᱟ ᱨᱟᱥᱛᱟ ᱩᱫᱩᱜ ᱮᱫᱟ, ᱚᱱᱟ ᱫᱚ ᱠᱟᱛᱷᱟ ᱵᱟᱝ ᱠᱟᱱᱟ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱚᱢ ᱧᱟᱢ ᱫᱟᱲᱮᱭᱟᱜ ᱯᱮ ᱪᱮᱫ ᱢᱮᱱᱟᱜᱼᱟ ᱢᱮᱱᱛᱮ, ᱱᱚᱣᱟ ᱵᱷᱤᱰᱤᱭᱳ ᱨᱮ ᱪᱮᱫ ᱢᱮᱱ ᱠᱟᱫᱟᱭ ᱢᱮᱱᱛᱮ, ᱡᱮᱴᱟ ᱱᱟᱠᱤ ᱛᱤᱨᱵᱚᱞ ᱴᱚᱞᱟ ᱨᱮᱱᱟᱜ ᱱᱚᱣᱟ ᱟᱵᱚᱣᱟᱜ ᱰᱟᱦᱟᱨ ᱵᱤᱥᱚᱭ ᱛᱮ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱦᱮᱸ? কি লবি? কি লবি? বিস্কুট? মিঠাই? এইটোক চিনি পাইছো, এইটোক চিনি পোৱা নাছিলো, এতিয়া চিনি পাইছো। ᱞᱟᱜᱟᱣ ᱠᱟᱱᱟ ᱵᱮᱱ? ᱛᱚ ᱫᱩᱞᱟᱹᱲᱤᱭᱟᱹ ᱵᱚᱠᱚ ᱵᱚᱭᱦᱟ ᱠᱚ ᱵᱟ ᱫᱤᱥᱚᱢ ᱯᱮᱲᱟ ᱠᱚ, ᱡᱟᱦᱟᱸ ᱞᱮᱠᱟ ᱡᱩᱫᱤ ᱱᱚᱣᱟ ᱵᱷᱤᱰᱤᱭᱳ ᱨᱮ ᱟᱯᱮ ᱫᱟᱨᱟᱢ ᱠᱟᱛᱮ ᱯᱮ ᱦᱮᱡ ᱠᱟᱱᱟ ᱵᱟ ᱧᱮᱞᱮᱫᱼᱟ ᱯᱮ, ᱛᱚ ᱱᱚᱣᱟ ᱴᱷᱮᱡ ᱠᱟᱹᱴᱤᱡ ᱟᱥᱟᱢᱤᱥ ᱠᱟᱛᱷᱟ ᱠᱚ ᱵᱚᱞᱚᱭᱮᱱᱟ᱾ ᱛᱚ ᱡᱟᱦᱟᱸ ᱞᱮᱠᱟ ᱟᱞᱮ ᱱᱤᱛᱚᱝ ᱟᱥᱟᱢ ᱫᱤᱥᱚᱢ ᱨᱮᱱ ᱠᱟᱱᱟᱞᱮ, ᱛᱚ ᱟᱞᱮᱭᱟᱜ ᱫᱚ ᱱᱚᱰᱮ ᱥᱟᱱᱛᱟᱲ ᱵᱟᱫ ᱛᱮ ᱟᱥᱟᱢ ᱨᱮᱱᱟᱜ ᱠᱟᱛᱷᱟ ᱦᱚᱸ ᱢᱮᱱ ᱜᱮ ᱦᱩᱭᱩᱜ ᱜᱮᱭᱟ᱾ ᱪᱮᱫ ᱞᱮᱠᱟ ᱟᱯᱮ ᱡᱷᱟᱲᱠᱷᱚᱸᱰ ᱵᱟ ᱩᱲᱤᱥᱥᱟ ᱨᱮ ᱢᱮᱱᱟᱜ ᱯᱮᱭᱟ, ᱛᱚ ᱚᱸᱰᱮ ᱦᱚᱸ ᱩᱲᱤᱥᱥᱟ ᱨᱮᱱ ᱫᱚ ᱩᱲᱤᱥᱥᱟ ᱛᱮᱠᱚ ᱢᱮᱱᱟ, ᱡᱷᱟᱲᱠᱷᱚᱸᱰ ᱫᱚ ᱦᱤᱱᱫᱤ ᱛᱮᱠᱚ ᱢᱮᱱᱟ᱾ ᱛᱚ ᱱᱚᱝᱠᱟ ᱜᱮ ᱟᱞᱮ ᱦᱚᱸ ᱱᱚᱰᱮ ᱟᱥᱟᱢ ᱨᱮᱱ ᱜᱮ ᱠᱟᱱᱟᱞᱮ ᱢᱮᱱ ᱞᱟᱹᱜᱤᱫ ᱦᱩᱭᱱᱟ ᱱᱤᱛᱚᱝ ᱫᱚ᱾ ᱛᱚ ᱱᱤᱛᱚᱝ ᱱᱚᱰᱮ ᱫᱚ ᱟᱞᱮ ᱢᱮᱱᱟᱜ ᱡᱟᱦᱟᱸᱴᱟᱜ ᱜᱮ ᱥᱟᱱᱛᱟᱲ ᱵᱷᱟᱥᱟ ᱮᱞᱟᱣᱟ ᱟᱨ ᱟᱞᱮᱭᱟᱜ ᱢᱮᱱᱟᱜ ᱛᱟᱞᱮᱭᱟ ᱟᱞᱮ ᱟᱥᱟᱢᱤᱥ ᱵᱷᱟᱥᱟ, ᱚᱱᱟ ᱜᱮᱞᱮ ᱠᱟᱛᱷᱟᱭ ᱜᱮᱭᱟ᱾ ᱛᱚ ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ, ᱚᱱᱟ ᱵᱷᱤᱰᱤᱭᱳ ᱛᱟᱞᱟᱨᱮ ᱠᱟᱹᱴᱤᱡ ᱟᱥᱟᱢᱤᱥ ᱠᱟᱛᱷᱟ ᱦᱚᱸ ᱵᱚᱞᱚᱭᱮᱱᱟ, ᱚᱱᱟ ᱞᱟᱹᱴᱩ ᱠᱟᱛᱷᱟ ᱵᱟᱝ ᱠᱟᱱᱟ᱾ ᱛᱚ ᱡᱟᱦᱟᱸ ᱞᱮᱠᱟ ᱱᱚᱣᱟ ᱰᱟᱦᱟᱨ ᱫᱚᱯᱮ ᱧᱮᱞ ᱫᱟᱲᱮᱭᱟᱜ ᱠᱟᱱᱟ, ᱚᱱᱟ ᱛᱤᱨᱣᱟᱹᱞ ᱨᱮᱱᱟᱜ ᱠᱟᱱᱟ᱾ ᱱᱚᱣᱟ ᱫᱚ ᱡᱟᱦᱟᱸ ᱞᱮᱠᱟ ᱦᱟᱥᱟ ᱠᱚ ᱜᱤᱰᱤ ᱠᱟᱫᱟ, ᱧᱮᱞ ᱫᱟᱲᱮᱭᱟᱜ ᱠᱟᱱᱟ ᱯᱮ, ᱚᱱᱟ ᱫᱚ ᱱᱚᱣᱟ ᱟᱥᱢᱤᱭᱟᱹ ᱵᱚᱥᱛᱤ ᱛᱮᱞᱤᱧ ᱪᱟᱞᱟᱜ ᱠᱟᱱᱟ ᱦᱳ᱾ ᱱᱚᱣᱟ ᱟᱥᱢᱤᱭᱟᱹ ᱵᱚᱥᱛᱤ ᱨᱮᱫᱚ ᱠᱤᱱᱟᱹᱨ ᱠᱤᱱᱟᱹᱨ ᱢᱟᱱᱮ ᱯᱩᱨᱟᱹ ᱢᱟᱱᱮ ᱦᱟᱥᱟ ᱠᱚ ᱜᱤᱰᱤ ᱠᱟᱫᱟ, ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ᱾ ᱵᱟᱱᱟᱨ ᱟᱲᱮ ᱠᱤᱱᱟᱹᱨ ᱛᱮ ᱰᱟᱢᱯᱟᱨ ᱛᱮᱠᱚ ᱜᱤᱰᱤ ᱠᱟᱫᱟ ᱵᱟ ᱴᱮᱠᱴᱟᱨ ᱛᱮ, ᱞᱟᱹᱴᱩ ᱴᱮᱠᱴᱟᱨ ᱛᱮᱠᱚ ᱜᱤᱰᱤ ᱠᱟᱫᱟ, ᱱᱚᱛᱮ ᱫᱚ ᱦᱟᱥᱟ ᱠᱚ ᱜᱤᱰᱤ ᱠᱟᱫᱟ ᱱᱟᱦᱟᱜ᱾ ᱛᱚ ᱱᱚᱣᱟ ᱪᱤᱠᱟᱹ ᱞᱟᱹᱜᱤᱫ ᱢᱮᱱᱫᱟ ᱱᱟᱦᱟᱜ, ᱞᱟᱦᱟ ᱥᱮᱱᱟᱜ ᱵᱷᱤᱰᱤᱭᱳ ᱫᱚ ᱧᱮᱞ ᱛᱮᱜᱮ ᱛᱟᱦᱮᱱ ᱛᱟᱵᱚᱱ ᱯᱮ, ᱛᱚᱵᱮ ᱜᱚᱢ ᱵᱚᱱ ᱧᱟᱢᱟ ᱱᱟᱦᱟᱜ ᱪᱮᱫ ᱞᱟᱹᱜᱤᱫ, ᱪᱤᱠᱟᱹ ᱞᱟᱹᱜᱤᱫ ᱢᱮᱱᱫᱟᱭ ᱢᱮᱱᱛᱮ᱾ ᱱᱚᱣᱟ ᱵᱷᱤᱰᱤᱭᱳ ᱫᱚ ᱢᱟᱱᱮ ᱠᱷᱟᱹᱞᱤ ᱰᱟᱦᱟᱨ ᱩᱫᱩᱜ ᱫᱟᱭ ᱢᱮᱱᱛᱮ ᱟᱞᱚᱯᱮ, ᱱᱚᱣᱟ ᱠᱷᱟᱹᱞᱤ ᱰᱟᱦᱟᱨᱮ ᱩᱫᱩᱜ ᱫᱟᱭ ᱢᱮᱱᱛᱮ ᱱᱚᱣᱟ ᱵᱷᱤᱰᱤᱭᱳ ᱫᱚ ᱟᱲᱟᱜ ᱜᱤᱰᱤ ᱠᱟᱛᱮ ᱟᱞᱚᱯᱮ ᱪᱟᱞᱟᱜᱼᱟ᱾ ᱢᱩᱞ ᱠᱟᱛᱷᱟᱴᱟᱜ ᱱᱤᱛᱚᱝ ᱦᱤᱡᱩᱜᱼᱟ ᱱᱟᱦᱟᱜ, ᱠᱷᱟᱹᱞᱤ ᱟᱯᱮ ᱫᱷᱳᱨᱡᱚ ᱫᱚᱦᱚᱭ ᱯᱮ ᱵᱟ ᱥᱟᱱᱛᱤ ᱫᱚᱦᱚᱭ ᱯᱮ ᱱᱟᱦᱟᱜ, ᱦᱤᱡᱩᱜ ᱠᱟᱱᱟ ᱱᱟᱦᱟᱜ ᱢᱩᱞ ᱠᱟᱛᱷᱟ ᱨᱮ᱾ ᱟᱯᱮ ᱠᱟᱹᱴᱤᱡ ᱠᱟᱹᱴᱤᱡ ᱫᱷᱳᱨᱡᱚ ᱫᱚᱦᱚ ᱠᱟᱛᱮ ᱟᱨᱚ 1 ᱢᱤᱱᱤᱴ ᱧᱮᱞ ᱯᱮ ᱱᱟᱦᱟᱜ, ᱮᱠᱫᱚᱢ ᱟᱥᱞᱤ ᱠᱟᱛᱷᱟᱴᱟᱜ ᱩᱰᱩᱝᱚᱜᱼᱟ ᱵᱟ ᱡᱮᱴᱟ ᱱᱟᱠᱤ ᱢᱩᱞ ᱠᱟᱛᱷᱟᱴᱟᱜ ᱠᱟᱱᱟ ᱱᱟᱦᱟᱜ, ᱚᱱᱟᱴᱟᱜ ᱩᱰᱩᱝ ᱦᱤᱡᱩᱜᱼᱟ ᱱᱟᱦᱟᱜ᱾ ᱱᱚᱣᱟ ᱫᱚ ᱟᱥᱢᱤᱭᱟ ᱵᱚᱥᱛᱤ ᱨᱮᱱᱟᱜ ᱠᱟᱱᱟ, ᱟᱹᱰᱤᱴᱟᱜ ᱠᱤᱱᱟᱹᱨ ᱠᱤᱱᱟᱹᱨ ᱯᱩᱨᱟᱹ ᱦᱟᱥᱟ ᱠᱚ ᱜᱤᱰᱤ ᱠᱟᱫᱟ, ᱧᱮᱞ ᱫᱟᱲᱮᱭᱟᱜ ᱠᱟᱱᱟ ᱯᱮ᱾ ᱱᱤᱛ ᱠᱷᱚᱱ ᱱᱚᱝᱠᱟ ᱟᱹᱞᱤ ᱵᱟᱹᱱᱩᱜᱼᱟ, ᱱᱚᱣᱟ ᱵᱚᱦᱩᱛ ᱫᱤᱱ ᱠᱷᱚᱱ ᱱᱚᱝᱠᱟ ᱜᱮ ᱢᱮᱱᱟᱜᱼᱟ᱾ ᱡᱮᱴᱟ ᱱᱟᱠᱤ ᱱᱚᱣᱟ ᱟᱹᱞᱤ ᱦᱤᱡᱩᱜ ᱠᱟᱱᱟ, ᱵᱚᱦᱩᱛ ᱫᱤᱱ ᱠᱷᱚᱱ ᱜᱮ ᱱᱚᱣᱟ ᱠᱟᱹᱢᱤ ᱠᱚ ᱦᱤᱡᱩᱜ ᱠᱟᱱᱟ᱾ ᱱᱚᱰᱮ ᱨᱮᱱ MLA ᱪᱤᱠᱟᱹᱭᱮᱫᱟᱭ? ᱟᱵᱚ ᱨᱟᱡᱽ ᱦᱚᱸ ᱱᱚᱣᱟ ᱠᱚ ᱯᱨᱚᱥᱱᱚ ᱵᱟᱵᱚᱱ ᱤᱭᱟᱹᱭᱟ᱾ ᱪᱤᱠᱟᱹᱛᱮ ᱟᱥᱢᱤᱭᱟ ᱠᱚ ᱫᱚᱞᱚᱵ ᱪᱟᱹᱞᱩ ᱜᱮᱭᱟ ᱠᱚ, ᱩᱱᱠᱩ ᱠᱚ ᱯᱨᱚᱥᱱᱚ ᱠᱚ ᱩᱴᱷᱟᱹᱣ ᱠᱮᱫᱟ, ᱡᱮᱦᱮᱛᱩ ᱱᱤᱛᱚᱝ ᱱᱚᱣᱟ ᱤᱞᱮᱠᱥᱚᱱ ᱦᱤᱡᱩᱜ ᱠᱟᱱᱟ 2026 ᱨᱮ ᱱᱟᱦᱟᱜ᱾ ᱛᱚ ᱤᱞᱮᱠᱥᱚᱱ ᱠᱷᱟᱹᱛᱤᱨ ᱱᱩᱠᱩ ᱫᱚ ᱢᱟᱱᱮ ᱮᱰᱵᱷᱟᱱᱥ ᱨᱮᱜᱮ ᱛᱟᱦᱮᱱ ᱜᱮᱭᱟ ᱠᱚ, ᱟᱵᱚ ᱥᱟᱱᱛᱟᱲ ᱜᱮᱵᱚᱱ ᱞᱟᱛᱟᱨ ᱨᱮᱵᱚᱱ ᱛᱟᱦᱮᱱ ᱜᱮᱭᱟ᱾ ᱪᱤᱠᱟᱹᱛᱮ ᱟᱵᱚ ᱥᱟᱱᱛᱟᱲ ᱥᱚᱢᱟᱡᱽ ᱨᱮᱫᱚ ᱢᱟᱱᱮ ᱦᱤᱝᱥᱟᱹ ᱦᱤᱝᱥᱤᱴᱟᱜ ᱵᱮᱥᱤ ᱜᱮᱭᱟ, ᱛᱚ ᱚᱱᱟ ᱠᱷᱟᱹᱛᱤᱨ᱾ ᱛᱚ ᱧᱮᱞ ᱛᱟᱵᱚᱱ ᱯᱮ ᱱᱟᱦᱟᱜ, ᱢᱟᱲᱟᱝ ᱥᱮᱫ ᱧᱮᱞ ᱛᱟᱵᱚᱱ ᱯᱮ ᱱᱟᱦᱟᱜ ᱪᱮᱫ ᱠᱟᱛᱷᱟ ᱢᱮᱱ ᱦᱩᱭᱩᱜᱼᱟ᱾ ᱯᱩᱭᱞᱩ ᱨᱮ ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨᱚ ᱢᱤᱫᱴᱮᱱ ᱱᱟᱣᱟ ᱵᱷᱤᱰᱤᱭᱳ ᱠᱚᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱤᱧᱟᱹᱜ ᱛᱟᱭᱱᱚᱢ ᱥᱮᱫ ᱱᱚᱣᱟ ᱟᱹᱞᱤ ᱫᱚ ᱦᱩᱭᱩᱜ ᱠᱟᱱᱟ ᱛᱤᱨᱣᱟᱞ ᱴᱚᱞᱟ ᱨᱮᱱᱟᱜ᱾ ᱛᱚ ᱱᱤᱛ ᱠᱷᱚᱱ ᱱᱚᱣᱟ ᱟᱹᱞᱤ ᱫᱚ ᱱᱚᱝᱠᱟ ᱵᱟᱹᱱᱩᱜᱼᱟ, ᱵᱚᱦᱩᱛ ᱫᱤᱱ ᱠᱷᱚᱱ ᱦᱩᱭᱩᱜ ᱠᱟᱱᱟ᱾ ᱛᱚ ᱱᱤᱛᱚᱝ ᱡᱮᱦᱮᱛᱩ ᱱᱤᱛᱚᱝ 2026 ᱨᱮ ᱱᱤᱛᱚᱝ ᱤᱞᱮᱠᱥᱚᱱ ᱦᱤᱡᱩᱜ ᱠᱟᱱᱟ, ᱵᱷᱳᱴ ᱦᱤᱡᱩᱜ ᱠᱟᱱᱟ, ᱛᱚ ᱚᱱᱟ ᱠᱷᱟᱹᱛᱤᱨ ᱡᱟᱦᱟᱸ ᱞᱮᱠᱟ ᱛᱟᱭᱱᱚᱢ ᱥᱮᱫ ᱮᱱᱟᱝ ᱵᱷᱤᱰᱤᱭᱳ ᱯᱮ ᱧᱮᱞ ᱛᱟᱲᱟᱣ ᱪᱟᱞᱟᱣ, ᱵᱷᱤᱰᱤᱭᱳ ᱯᱮ ᱧᱮᱞ ᱠᱮᱫᱟ, ᱛᱚ ᱪᱮᱫ ᱞᱮᱠᱟ ᱟᱹᱞᱤ ᱠᱚᱨᱮ ᱤᱭᱟᱹ ᱠᱚ ᱜᱤᱰᱤᱫᱟ, ᱦᱟᱥᱟ ᱠᱚ ᱜᱤᱰᱤᱫᱟ᱾ ᱛᱚ ᱚᱱᱮ ᱚᱱᱠᱟ ᱜᱤᱰᱤ ᱠᱟᱛᱮ ᱱᱤᱛᱚᱝ ᱟᱨᱚ ᱥᱚᱨᱠᱟᱨᱮ ᱮᱲᱮ ᱠᱷᱚᱡᱚᱜ ᱠᱟᱱᱟᱭ᱾ ᱛᱚ ᱱᱤᱛᱚᱝ ᱱᱚᱣᱟ ᱛᱟᱭᱱᱚᱢ ᱥᱮᱫ ᱠᱷᱚᱱ ᱤᱧ ᱩᱫᱩᱜ ᱟᱯᱮᱭᱟ ᱱᱟᱦᱟᱜ ᱱᱚᱣᱟ ᱟᱹᱞᱤᱴᱟᱜ ᱨᱮᱱᱟᱜ᱾ ᱱᱚᱰᱮ ᱧᱮᱞ ᱯᱮ, ᱱᱚᱣᱟ ᱤᱱᱴᱟᱨᱞᱚᱠ ᱠᱚ ᱞᱟᱜᱟᱣ ᱠᱟᱫᱟ ᱱᱚᱰᱮ᱾ ᱱᱚᱰᱮ ᱠᱷᱚᱡ ᱦᱟᱱᱮ ᱦᱟᱱᱟ ᱴᱷᱮᱡ ᱢᱮᱱᱟᱜᱼᱟ, ᱦᱟᱱᱮ ᱧᱮᱞ ᱫᱟᱲᱮᱭᱟᱜ ᱠᱟᱱᱟ ᱯᱮ, ᱦᱟᱥᱟ ᱜᱤᱰᱤ ᱠᱟᱫᱟ ᱠᱚ ᱚᱱᱟ ᱴᱷᱮᱡ ᱠᱷᱚᱡ, ᱟᱨ ᱦᱟᱱᱮ ᱦᱟᱱᱟ ᱚᱲᱟᱜ ᱥᱩᱨ ᱴᱷᱮᱡ ᱫᱷᱟᱹᱵᱤᱡ ᱢᱮᱱᱟᱜᱼᱟ ᱱᱚᱣᱟ ᱫᱚ, ᱤᱱᱟᱹᱜ ᱜᱟᱱ ᱜᱮ ᱢᱮᱱᱟᱜᱼᱟ᱾ ᱛᱚ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱤᱱᱟᱹᱜ ᱵᱚᱪᱷᱚᱨ ᱫᱤᱱ ᱦᱩᱭᱱᱟ, ᱟᱞᱮ ᱠᱟᱹᱴᱤᱡ ᱠᱷᱚᱡ ᱜᱮ ᱛᱟᱦᱮᱸ ᱱᱟᱞᱮ, ᱛᱚᱠᱷᱚᱱ ᱱᱚᱣᱟ ᱟᱹᱞᱤ ᱟᱹᱣᱨᱤ ᱠᱚ ᱴᱷᱤᱠᱟ᱾ ᱵᱟᱹᱠᱤ ᱟᱢ ᱡᱟᱦᱟᱸ ᱨᱮᱜᱮ ᱪᱟᱞᱟᱜ ᱢᱮ, ᱚᱱᱛᱮ ᱟᱹᱞᱤ ᱠᱚ ᱡᱚᱛᱚ ᱠᱚ ᱴᱷᱤᱠ ᱜᱮᱭᱟ᱾ ᱟᱵᱚᱣᱟᱜ ᱱᱚᱣᱟ ᱟᱥᱟᱢ ᱨᱮᱜᱮ ᱪᱮᱫ ᱞᱮᱠᱟ? ᱚᱱᱟ ᱯᱨᱚᱥᱱᱚ ᱟᱯᱮ ᱜᱤᱧ ᱠᱩᱞᱤᱭᱮᱫ ᱯᱮᱭᱟ, ᱡᱮ ᱟᱯᱮ ᱵᱷᱳᱴ ᱮᱢ ᱞᱮᱠᱷᱟᱡ ᱜᱮ ᱵᱟ ᱥᱚᱨᱠᱟᱨᱮ ᱡᱤᱛᱟᱹᱣ ᱮᱱᱟᱭ, ᱚᱱᱟ ᱢᱮᱱ ᱞᱮᱠᱷᱟᱡ ᱜᱮ ᱦᱩᱭᱱᱟ ᱥᱮ ᱪᱮᱫ? ᱟᱯᱮᱭᱟᱜ ᱡᱮ ᱱᱤᱡᱮᱨ ᱫᱟᱭᱤᱛᱛᱚ ᱵᱟᱹᱱᱩᱜ ᱛᱟᱯᱮᱭᱟ ᱥᱮ ᱪᱮᱫ? ᱟᱯᱮ ᱤᱭᱟᱹ ᱵᱟᱯᱮ ᱨᱟᱠᱟᱵ ᱫᱟᱲᱮᱭᱟᱜᱼᱟ ᱥᱮ ᱪᱮᱫ? ᱟᱯᱮᱭᱟᱜ ᱠᱚᱛᱷᱟ ᱵᱟᱯᱮ ᱫᱚᱦᱚ ᱫᱟᱲᱮᱭᱟᱜᱼᱟ ᱥᱮ ᱪᱮᱫ? ᱛᱚ ᱱᱚᱣᱟ ᱵᱷᱤᱰᱤᱭᱳ ᱫᱚ ᱟᱹᱰᱤ ᱠᱷᱚᱡ ᱟᱹᱰᱤ ᱥᱮᱭᱟᱨ ᱛᱟᱵᱚᱱ ᱯᱮ᱾ ᱚᱱᱟᱧ ᱠᱷᱚᱡᱚᱜ ᱠᱟᱱᱟ, ᱡᱚᱛᱚ ᱱᱚᱣᱟ ᱛᱤᱨᱣᱟᱞ ᱴᱚᱞᱟ ᱨᱮᱱ ᱦᱚᱸ ᱡᱟᱦᱟᱸᱭ ᱜᱮᱯᱮ ᱧᱮᱞᱟ, ᱥᱚᱵ ᱦᱚᱲ ᱴᱷᱮᱡ ᱜᱮ ᱥᱮᱭᱟᱨ ᱛᱟᱵᱚᱱ ᱯᱮ, ᱡᱟᱛᱮ ᱱᱚᱣᱟ ᱟᱹᱞᱤ ᱠᱚ ᱡᱚᱛᱚ ᱮᱠᱫᱚᱢ ᱵᱮᱥ ᱦᱤᱡᱩᱜ ᱛᱟᱵᱚᱱ ᱢᱟ ᱢᱮᱱᱛᱮ ᱚᱱᱟᱧ ᱟᱥ ᱤᱧ ᱫᱚᱦᱚᱭᱟ, ᱟᱯᱮ ᱴᱷᱮᱡ ᱵᱷᱤᱰᱤᱭᱳᱧ ᱫᱚᱦᱚᱭᱮᱫᱼᱟ, ᱱᱚᱣᱟ ᱤᱧᱟᱹᱜ ᱠᱚᱛᱷᱟᱧ ᱫᱚᱦᱚᱭᱮᱫᱼᱟ᱾ ᱛᱚ ᱟᱯᱮ ᱥᱟᱯᱳᱨᱴ ᱤᱢᱟᱹᱧᱟ ᱯᱮ, ᱛᱚᱵᱮ ᱠᱷᱟᱡ ᱦᱮᱸ ᱱᱚᱣᱟ ᱵᱷᱤᱰᱤᱭᱳ ᱥᱮᱭᱟᱨ ᱟᱯᱮ, ᱛᱚᱵᱮ ᱠᱷᱟᱡ ᱦᱮᱸ ᱪᱮᱛᱟᱱ ᱥᱮᱫ ᱪᱟᱞᱟᱜᱼᱟ᱾ ᱡᱤᱱᱟᱹᱜ ᱯᱮ ᱥᱮᱭᱟᱨᱟ, ᱤᱱᱟᱹᱜ ᱜᱮ ᱱᱚᱣᱟ ᱦᱚᱲ ᱠᱚ ᱧᱮᱞᱟ, ᱤᱱᱟᱹᱜ ᱜᱮ ᱟᱨᱚ ᱚᱸᱰᱮ ᱯᱨᱚᱥᱱᱚ ᱨᱟᱠᱟᱵᱚᱜᱼᱟ, ᱚᱱᱟ ᱥᱚᱨᱠᱟᱨ ᱴᱷᱮᱡ ᱫᱷᱟᱹᱵᱤᱡ ᱯᱳᱸᱣᱪᱷᱟᱣ ᱟᱵᱚᱱ ᱢᱮᱱᱛᱮ ᱟᱥᱤᱧ ᱫᱚᱦᱚᱭᱮᱫᱼᱟ᱾ ᱛᱚ ᱵᱷᱤᱰᱤᱭᱳ ᱫᱚ ᱟᱹᱰᱤ ᱫᱚᱨᱠᱟᱨᱤ ᱵᱷᱤᱰᱤᱭᱳ ᱜᱮ ᱠᱟᱱᱟ, ᱧᱮᱞ ᱛᱮᱜᱮ ᱛᱟᱦᱮᱱ ᱯᱮ᱾ ᱛᱚ ᱟᱹᱞᱤᱧ ᱠᱟᱹᱢᱤ ᱠᱟᱢ ᱨᱮ ᱢᱤᱫᱴᱮᱱ ᱞᱤᱧ ᱪᱟᱞᱟᱣ ᱞᱮᱱᱟ, ᱵᱟᱨ ᱦᱚᱲ ᱞᱤᱧ ᱪᱟᱞᱟᱣ ᱞᱮᱱᱟ, ᱱᱩᱭ ᱦᱚᱸ ᱵᱚᱭᱦᱟ ᱜᱮ ᱦᱩᱭᱩᱜᱼᱟᱭ, ᱱᱩᱭᱟᱜ ᱧᱩᱛᱩᱢ ᱦᱚᱸ ᱨᱟᱦᱩᱞ ᱥᱚᱨᱮᱱ ᱠᱟᱱᱟ᱾ ᱛᱚ ᱱᱩᱭᱟᱜ ᱵᱟᱭᱤᱠ ᱛᱮᱜᱮᱧ ᱪᱟᱞᱟᱣ ᱞᱮᱱᱟ, ᱪᱟᱞᱟᱣ ᱞᱮᱱᱟᱞᱤᱧ ᱵᱚᱞᱵᱟᱲᱤ ᱞᱤᱧ ᱪᱟᱞᱟᱣ ᱞᱮᱱᱟ, ᱠᱟᱹᱢᱤ ᱢᱤᱫᱴᱮᱱ ᱛᱟᱦᱮᱸ ᱞᱮᱱᱟ, ᱚᱱᱟ ᱠᱟᱹᱢᱤ ᱨᱮᱞᱤᱧ ᱪᱟᱞᱟᱣ ᱞᱮᱱᱟ᱾ ᱛᱚ ᱦᱟᱱᱮ ᱦᱟᱱᱛᱮ ᱟᱥᱢᱤᱭᱟ ᱚᱱᱛᱮ ᱫᱚ ᱦᱟᱥᱟ ᱠᱚ ᱜᱤᱰᱤ ᱠᱟᱫᱟ ᱫᱮ᱾ ᱟᱨ ᱡᱟᱦᱟᱸᱴᱟᱜ ᱱᱟᱠᱤ ᱱᱚᱣᱟ ᱟᱹᱞᱤᱴᱟᱜ, ᱱᱚᱣᱟ ᱰᱟᱦᱟᱨᱴᱟᱜ, ᱱᱚᱣᱟᱴᱟᱜ ᱟᱵᱚᱣᱟᱜ ᱥᱟᱱᱛᱟᱲ ᱤᱭᱟᱹ ᱥᱮᱫ ᱪᱟᱞᱟᱣ ᱠᱟᱱᱟ, ᱟᱹᱛᱩ ᱥᱮᱫ ᱪᱟᱞᱟᱣ ᱠᱟᱱᱟ᱾ ᱱᱚᱣᱟ ᱟᱹᱞᱤ ᱨᱮ ᱱᱤᱛ ᱦᱚᱸ ᱵᱟᱠᱚ ᱜᱤᱰᱤ ᱠᱟᱫᱟ, ᱚᱱᱟ ᱫᱷᱮᱭᱟᱱ ᱚᱠᱚᱭ ᱦᱚᱸ ᱵᱟᱠᱚ ᱮᱢᱟᱜ ᱠᱟᱱᱟ᱾ ᱦᱟᱱᱛᱮ ᱠᱷᱚᱱ ᱚᱵᱚᱥᱥᱳᱭ ᱡᱚᱵ ᱠᱟᱨᱰ ᱨᱮᱱᱟᱜ ᱚᱸᱰᱮ ᱚᱞᱚᱯ ᱚᱞᱚᱯ ᱦᱟᱥᱟ ᱠᱚ ᱜᱤᱰᱤ ᱠᱟᱛᱮ, ᱢᱟᱱᱮ ᱠᱤᱱᱟᱹᱨ ᱠᱤᱱᱟᱹᱨ ᱦᱟᱥᱟ, ᱱᱚᱝᱠᱟ ᱠᱤᱱᱟᱹᱨ ᱠᱤᱱᱟᱹᱨ ᱦᱟᱥᱟ ᱚᱞᱚᱯ ᱮᱢ ᱠᱟᱛᱮ ᱡᱤᱱᱵᱟᱫ ᱫᱷᱤᱨᱤ ᱠᱚ ᱜᱤᱰᱤᱭᱟᱜᱼᱟ᱾ ᱛᱚ ᱱᱚᱣᱟ ᱤᱱᱟᱹᱜ ᱨᱮᱜᱮ ᱛᱟᱦᱮᱱᱟ᱾ ᱤᱧ ᱠᱚᱛᱷᱟᱧ ᱮᱢᱟ ᱯᱮ ᱠᱟᱱᱟ, ᱤᱧᱟᱹᱜ ᱥᱮᱫ ᱠᱷᱚᱱ ᱠᱚᱛᱷᱟᱧ ᱮᱢᱟ ᱯᱮ ᱠᱟᱱᱟ, ᱱᱚᱣᱟ ᱟᱹᱞᱤ ᱚᱱᱠᱟ ᱜᱮ ᱛᱟᱦᱮᱱᱟ, ᱱᱟ ᱯᱟᱠᱟᱜᱼᱟ ᱱᱟ ᱪᱤᱠᱟᱹᱜᱼᱟ᱾ ᱚᱱᱟ ᱥᱚᱨᱠᱟᱨ ᱥᱮᱫ ᱠᱷᱚᱱ ᱡᱤᱱᱟᱹᱜ ᱯᱚᱭᱥᱟ ᱦᱤᱡᱩᱜ ᱠᱟᱱᱟ, ᱵᱚᱦᱩᱛ ᱴᱟᱠᱟ ᱦᱤᱡᱩᱜ ᱠᱟᱱᱟ, ᱠᱤᱱᱛᱩ ᱱᱚᱰᱮ ᱨᱮᱱ MLA ᱠᱚ ᱡᱤ ᱠᱚ ᱢᱮᱱᱟᱜ ᱠᱚᱣᱟ, ᱩᱱᱠᱩ ᱡᱚᱛᱚ ᱠᱚ ᱡᱚᱢᱮᱜᱼᱟ᱾ ᱪᱮᱛᱟᱱ ᱥᱮᱫ ᱠᱷᱚᱱ ᱦᱤᱡᱩᱜ ᱠᱟᱱᱟ, ᱵᱚᱦᱩᱛ ᱯᱚᱭᱥᱟ ᱦᱤᱡᱩᱜ ᱠᱟᱱᱟ, ᱩᱱᱠᱩ ᱜᱮᱠᱚ ᱡᱚᱢᱮᱜᱼᱟ᱾ ᱛᱚ ᱚᱱᱟ ᱵᱷᱤᱰᱤᱭᱳ ᱫᱚ ᱟᱯᱮᱭᱟᱜ ᱥᱟᱢᱟᱝ ᱨᱤᱧ ᱫᱚᱦᱚ ᱠᱮᱫᱟ, ᱟᱯᱮ ᱪᱮᱫ ᱞᱮᱠᱟ ᱯᱮ ᱵᱩᱡᱟ, ᱪᱮᱫ ᱞᱮᱠᱟ ᱯᱮ ᱵᱟᱝ, ᱚᱱᱟ ᱟᱯᱮ ᱠᱚᱢᱮᱱᱴ ᱛᱮ ᱡᱟᱱᱟᱣ ᱯᱮ᱾ ᱡᱩᱫᱤ ᱟᱯᱮ ᱯᱮ ᱱᱮᱦᱚᱨᱚᱜ ᱠᱟᱱᱟ, ᱛᱚᱵᱮ ᱠᱷᱟᱡ ᱤᱧ ᱠᱮ ᱥᱟᱯᱳᱨᱴ ᱤᱢᱟᱹᱧ ᱯᱮ᱾ ᱟᱯᱮᱭᱟᱜ ᱱᱚᱣᱟ, ᱟᱵᱚᱣᱟᱜ ᱱᱚᱣᱟ ᱦᱚᱨ ᱤᱧ ᱯᱟᱠᱟ ᱠᱟᱛᱮ ᱤᱧ ᱵᱟᱹᱜᱤᱭᱟ᱾ ᱡᱩᱫᱤ ᱵᱷᱤᱰᱤᱭᱳ ᱵᱟᱯᱮ ᱥᱮᱭᱟᱨᱟ, ᱵᱟᱯᱮ ᱞᱟᱭᱤᱠ ᱠᱚᱢᱮᱱᱴᱟ, ᱵᱟᱯᱮ ᱧᱮᱞᱟ, ᱛᱚᱵᱮ ᱠᱷᱟᱡ ᱫᱚ ᱱᱚᱝᱠᱟ ᱜᱮ ᱛᱟᱦᱮᱱᱟ᱾ ᱛᱚ ᱢᱟ ᱛᱚᱵᱮ ᱧᱮᱞ ᱛᱮᱜᱮ ᱛᱟᱦᱮᱱ ᱛᱟᱵᱚᱱ ᱯᱮ ᱱᱟᱦᱟᱜ, ᱟᱨᱦᱚᱸ ᱢᱟᱲᱟᱝ ᱥᱮᱫ ᱪᱮᱫ ᱠᱚᱧ ᱢᱮᱱᱟ ᱱᱟᱦᱟᱜ, ᱚᱱᱟ ᱧᱮᱞ ᱛᱟᱵᱚᱱᱟᱯᱮ ᱱᱟᱦᱟᱜ᱾ ᱢᱤᱫᱴᱮᱱ ᱥᱟᱹᱨᱤ ᱠᱟᱛᱷᱟᱧ ᱢᱮᱱ ᱠᱷᱚᱡᱚᱜ ᱠᱟᱱᱟ, ᱵᱟᱲᱟᱭ ᱫᱟᱯᱮ ᱥᱮ? ᱡᱩᱫᱤ ᱦᱮᱸ ᱵᱚᱭᱦᱟ ᱵᱚᱭᱦᱟ ᱛᱟᱯᱟᱢ ᱵᱟᱹᱜᱤᱭᱟᱯᱮ ᱵᱟᱝ, ᱛᱚ ᱚᱲᱟᱜ ᱫᱩᱣᱟᱹᱨ ᱦᱚᱸ ᱴᱟᱭᱤᱴ ᱦᱩᱭᱩᱜᱼᱟ, ᱚᱲᱟᱜ ᱨᱮᱱ ᱦᱚᱲ ᱦᱚᱸ ᱥᱴᱨᱚᱝ ᱦᱩᱭᱩᱜᱼᱟ ᱠᱚ᱾ ᱱᱚᱣᱟ ᱠᱟᱛᱷᱟ ᱵᱚᱦᱩᱛ ᱟᱹᱰᱤ, ᱢᱟᱱᱮ, ᱱᱚᱣᱟ ᱠᱟᱛᱷᱟ ᱨᱮ ᱵᱟᱝ ᱵᱚᱦᱩᱛ ᱢᱚᱱ ᱞᱟᱜᱤᱭᱟᱹ ᱦᱩᱭᱩᱜᱼᱟ᱾ ᱛᱤᱦᱤᱧ ᱟᱢ ᱱᱤᱡᱮ ᱵᱚᱭᱦᱟ ᱵᱚᱭᱦᱟ ᱛᱤᱦᱤᱧ ᱫᱩᱥᱢᱚᱱ ᱠᱟᱱᱟᱢ, ᱵᱮᱞᱮᱠ ᱵᱚᱭᱦᱟ ᱥᱟᱞᱟᱜ ᱟᱢ ᱢᱤᱞᱟᱹᱣ ᱢᱮᱱᱟᱢᱟ, ᱩᱱᱤᱭᱟᱜ ᱢᱚᱱ ᱨᱮ ᱵᱟ ᱪᱮᱫ ᱢᱮᱱᱟᱜᱼᱟ? ᱡᱩᱱ ᱦᱤᱞᱳᱜ ᱡᱩᱫᱤ ᱢᱤᱫ ᱫᱤᱱ ᱟᱯᱮ ᱡᱩᱫᱤ ᱵᱟᱝ ᱵᱚᱭᱦᱟ ᱵᱚᱭᱦᱟ ᱯᱮ ᱢᱤᱞᱟᱹᱜᱼᱟ, ᱵᱟᱝ ᱢᱤᱫ ᱮᱠᱚᱛᱟ ᱦᱩᱭᱩᱜᱼᱟ ᱯᱮ ᱵᱟᱝ, ᱩᱱ ᱦᱤᱞᱳᱜ ᱟᱢ ᱞᱮᱠᱟᱱ ᱟᱨᱚ ᱛᱟᱠᱚᱛ ᱚᱠᱚᱭ ᱦᱚᱸ ᱵᱟᱹᱱᱩᱭᱟ᱾ ᱚᱱᱟᱛᱮ ᱢᱮᱱ ᱜᱮᱭᱟ ᱠᱚ, ᱵᱚᱭᱦᱟ ᱵᱚᱭᱦᱟ ᱥᱚᱵ ᱫᱤᱱ ᱢᱤᱞᱟᱹᱣ ᱛᱟᱦᱮᱸ ᱞᱮᱠᱷᱟᱡ ᱵᱟᱝ, ᱟᱢ ᱠᱮ ᱚᱠᱚᱭ ᱦᱤᱞᱟᱹᱣ ᱵᱟᱭ ᱫᱟᱲᱮᱭᱟᱢᱟ᱾ ᱛᱚ ᱵᱷᱤᱰᱤᱭᱳ ᱫᱚ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱵᱟᱝ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ ᱚᱵᱚᱥᱥᱳᱭ᱾ ᱛᱚ ᱡᱟᱦᱟᱸ ᱞᱮᱠᱟ ᱜᱮ ᱵᱩᱡᱷᱟᱹᱣ ᱠᱮᱫᱟ ᱯᱮ, ᱡᱩᱫᱤ ᱦᱟᱱ ᱤᱧᱟᱹᱜ ᱠᱟᱛᱷᱟ ᱨᱮᱯᱮ ᱜᱩᱱᱟᱹᱱᱚᱜ ᱠᱟᱱᱟ ᱵᱟ ᱤᱧᱟᱹᱜ ᱠᱟᱛᱷᱟ ᱨᱮᱯᱮ ᱦᱮᱸᱭᱟᱜ ᱠᱟᱱᱟ, ᱛᱚᱵᱮ ᱠᱷᱟᱡ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱵᱚᱣᱟᱜ M2B Santali blog channel. ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱠᱷᱚᱡᱚᱜ ᱠᱟᱱᱟ᱾ ᱛᱚ ᱱᱚᱝᱠᱟ ᱜᱮ ᱟᱨᱦᱚᱸ ᱱᱮᱠᱥᱴ ᱵᱞᱚᱜ ᱵᱷᱤᱰᱤᱭᱳ ᱟᱹᱰᱤ ᱢᱚᱡᱽ ᱢᱚᱡᱽ ᱦᱤᱡᱩᱜ ᱛᱟᱵᱚᱱᱟ ᱱᱚᱣᱟ M2B Santali blog channel ᱨᱮ᱾ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱛᱟᱵᱚᱱ ᱯᱮ, ᱥᱟᱯᱳᱨᱴ ᱛᱟᱵᱚᱱ ᱯᱮ᱾ ᱛᱚ ᱢᱟ ᱛᱚᱵᱮ ᱠᱷᱟᱡ ᱵᱤᱫᱟᱹᱭᱤᱧ ᱦᱟᱛᱟᱣ ᱮᱫᱟ᱾ ᱥᱟᱱᱟᱢ ᱠᱚ ᱡᱚᱦᱟᱨ᱾